ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱹᱰᱤ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱟᱠᱟᱱᱟ᱾ ᱦᱳᱭ᱾ ᱟᱨ ᱱᱚᱣᱟ ᱵᱷᱤᱰᱤᱭᱳ ᱫᱚ ᱢᱟᱱᱮ ᱰᱮᱱᱥᱚᱨ ᱠᱚ ᱤᱫᱤ ᱠᱟᱛᱮ ᱵᱮᱱᱟᱣ ᱦᱩᱭᱩᱜ ᱠᱟᱱᱟ᱾ ᱡᱟᱦᱟᱸ ᱛᱤᱱᱟᱹᱜ ᱜᱮ ᱰᱮᱱᱥᱚᱨ ᱢᱮᱱᱟᱜ ᱠᱚᱣᱟ, ᱢᱟᱱᱮ ᱡᱟᱦᱟᱸᱭ ᱠᱚ ᱟᱠᱷᱲᱟ ᱨᱮᱠᱚ ᱮᱱᱮᱡ ᱦᱩᱭᱮᱱ, ᱟᱨ ᱵᱟᱝ ᱟᱞᱵᱚᱢ ᱨᱮᱠᱚ ᱮᱱᱮᱡ ᱦᱩᱭᱮᱱ, ᱟᱨ ᱵᱟᱝ ᱡᱟᱛᱨᱟ ᱯᱟᱹᱴᱤ ᱨᱮᱠᱚ ᱮᱱᱮᱡᱮᱫ, ᱟᱨ ᱵᱟᱝ ᱡᱟᱦᱟᱸ ᱥᱴᱮᱡᱽ ᱠᱚᱨᱮ ᱜᱮᱠᱚ ᱮᱱᱮᱡᱮᱫ, ᱡᱟᱦᱟᱸ ᱛᱤᱱᱟᱹᱜ ᱜᱮ ᱦᱟᱸᱜ ᱠᱚ ᱮᱱᱮᱡᱟ, ᱡᱷᱚᱛᱚ ᱜᱮ ᱦᱟᱸᱜ ᱰᱮᱱᱥᱚᱨ ᱠᱟᱱᱟ ᱠᱚ᱾ ᱦᱳᱭ᱾ ᱪᱮ ᱵᱟᱝᱟ? ᱰᱮᱱᱥ ᱠᱮᱫ ᱠᱷᱟᱱ ᱢᱟ ᱰᱮᱱᱥᱚᱨ᱾ ᱰᱮᱱᱥᱚᱨ, ᱦᱳᱭ᱾ ᱚᱸᱰᱮ ᱠᱷᱚᱡ ᱜᱮ ᱠᱩᱲᱤ ᱠᱷᱟᱱ ᱫᱚ ᱪᱚᱨᱚᱠᱮ ᱜᱟᱱ ᱤᱫᱤ ᱠᱮᱫ ᱠᱷᱟᱱ ᱫᱚ ᱦᱤᱨᱳᱭᱤᱱ ᱮᱱᱟᱭ᱾ ᱚᱸᱰᱮ ᱠᱷᱚᱡ ᱜᱮ ᱠᱚᱲᱟ ᱡᱩᱫᱤ ᱪᱚᱨᱚᱠᱮ ᱜᱟᱱ ᱤᱫᱤ ᱠᱮᱜᱼᱟ, ᱩᱱᱤ ᱫᱚᱭ ᱦᱤᱨᱳ ᱮᱱᱟᱭ᱾ ᱦᱳᱭ᱾ ᱚᱸᱰᱮ ᱠᱷᱚᱡ ᱜᱮ ᱚᱠᱚᱭ ᱠᱚ ᱛᱟᱨ ᱦᱟᱸᱜ ᱠᱚ ᱵᱷᱤᱞᱤᱭᱟᱱᱚᱜ ᱠᱟᱱᱟ᱾ ᱢᱮᱱᱠᱷᱟᱱ ᱯᱩᱭᱞᱩ ᱮᱛᱚᱦᱚᱵ ᱫᱚ ᱰᱮᱱᱥᱚᱨ ᱜᱮ, ᱡᱚᱛᱚ ᱦᱚᱲᱟᱜ ᱜᱮ᱾ ᱦᱮᱸ᱾ ᱛᱚ ᱩᱱᱤ ᱵᱟᱭ ᱮᱱᱮᱡ ᱵᱟᱲᱟ ᱞᱮᱠᱷᱟᱱ ᱜᱤᱫᱽᱨᱟᱹ ᱨᱮ, ᱢᱟᱨᱟᱝ ᱠᱟᱛᱮ ᱫᱚ ᱦᱟᱸᱜ ᱚᱠᱚᱭ ᱦᱚᱦᱚᱣᱟᱭᱟ? ᱟᱫᱚ ᱜᱤᱫᱽᱨᱟᱹ ᱨᱮᱢᱟ ᱥᱮ ᱰᱮᱱᱥᱚᱨ ᱛᱮᱜᱮᱢ ᱪᱟᱞᱟᱜ ᱠᱟᱱᱟ᱾ ᱪᱟᱞᱟᱜᱼᱟ ᱥᱮ, ᱜᱤᱫᱽᱨᱟᱹ ᱨᱮᱢᱟ ᱢᱤᱫᱴᱟᱝ ᱮᱱᱮᱡ ᱥᱮ, ᱜᱤᱫᱽᱨᱟᱹ ᱨᱮᱜᱮ ᱯᱩᱭᱞᱩ ᱨᱮ ᱵᱷᱤᱞᱤᱭᱟᱱᱮ ᱨᱳᱞᱟᱭ᱾ ᱵᱟᱝ ᱜᱟᱱᱚᱜᱼᱟ᱾ ᱯᱩᱭᱞᱩ ᱨᱮ ᱦᱟᱸᱜ ᱦᱤᱨᱳ ᱜᱚᱫᱚᱜᱼᱟᱭ, ᱦᱤᱨᱳ ᱞᱮᱠᱟ ᱵᱟᱭ ᱧᱮᱞᱚᱜ ᱠᱟᱱᱟ, ᱪᱤᱠᱟᱹᱭ ᱦᱤᱨᱳᱜᱼᱟᱭ? ᱜᱤᱫᱽᱨᱟᱹ ᱜᱮ ᱧᱮᱞᱚᱜ ᱠᱟᱱᱟ᱾ ᱜᱤᱫᱽᱨᱟᱹ ᱜᱮ ᱧᱮᱞᱚᱜ ᱠᱟᱱᱟᱭ᱾ ᱠᱩᱲᱤ ᱦᱚᱸ ᱚᱱᱠᱟ ᱜᱮ, ᱡᱟᱦᱟᱸ ᱢᱟᱱ ᱛᱟᱠᱚ ᱫᱚᱱ ᱵᱟᱲᱟᱭᱮᱫᱼᱟ᱾ ᱟᱫᱚ ᱚᱱᱟ ᱠᱷᱟᱹᱛᱤᱨ ᱰᱮᱱᱥᱚᱨ ᱛᱮᱜᱮ ᱡᱷᱚᱛᱚ ᱦᱚᱲ᱾ ᱛᱚ ᱟᱹᱰᱤ ᱜᱟᱱ ᱦᱚᱲ ᱦᱟᱸᱜ ᱱᱚᱣᱟ ᱵᱟᱠᱚ ᱵᱟᱲᱟᱭᱟ᱾ ᱢᱟᱱᱮ ᱛᱮᱦᱮᱧ ᱢᱤᱫᱴᱟᱝ ᱡᱤᱱᱤᱥ ᱨᱤᱵᱷᱤᱞ ᱦᱩᱭᱩᱜ ᱠᱟᱱᱟ, ᱛᱚ ᱧᱮᱞ ᱞᱮᱠᱷᱟᱱ ᱦᱟᱦᱟᱲᱟ ᱜᱮ ᱵᱩᱡᱷᱟᱹᱜᱼᱟ᱾ ᱤᱧ ᱦᱚᱸ ᱚᱱᱠᱟ ᱜᱮ ᱯᱩᱭᱞᱩ ᱫᱚ ᱥᱠᱩᱞ ᱠᱚᱨᱮ ᱟᱹᱰᱤ ᱡᱳᱨᱤᱧ ᱮᱱᱮᱡ ᱛᱟᱦᱮᱸᱫ᱾ ᱚᱱᱟ ᱢᱟᱧ ᱟᱸᱡᱚᱢ ᱵᱟᱲᱟ ᱠᱟᱫ ᱜᱮᱭᱟ᱾ ᱟᱹᱰᱤ ᱡᱳᱨᱤᱧ ᱮᱱᱮᱡ ᱛᱟᱦᱮᱸᱫᱼᱟ᱾ ᱢᱟᱥᱴᱟᱨ ᱠᱚᱠᱚ ᱴᱷᱤᱠᱟᱹ ᱠᱤᱫᱤᱧᱟ, ᱮᱱᱮᱡᱮᱜᱼᱟᱭ ᱱᱩᱭ, ᱦᱟᱯᱮ ᱠᱚᱢᱯᱤᱴᱤᱥᱚᱱ ᱵᱚᱱ ᱵᱷᱮᱡᱟᱭᱟ᱾ ᱟᱫᱚ ᱯᱚᱧᱪᱟᱭᱮᱛ ᱞᱮᱵᱮᱞ ᱨᱮ ᱠᱚᱢᱯᱤᱴᱤᱥᱚᱱ ᱠᱚ ᱦᱩᱭᱩᱜᱼᱟ, ᱵᱷᱮᱡᱟ ᱠᱤᱫᱤᱧᱟ ᱠᱚ᱾ ᱫᱟᱲᱮ ᱩᱛᱟᱹᱨ ᱮᱱᱟᱹᱧ᱾ ᱫᱟᱲᱮ ᱩᱛᱟᱹᱨ ᱮᱱᱟ᱾ ᱫᱟᱲᱮ ᱩᱛᱟᱹᱨ ᱮᱱᱟᱹᱧ, ᱫᱤᱠᱩ ᱜᱤᱫᱽᱨᱟᱹ ᱠᱚᱧ ᱮᱱᱮᱡ ᱵᱷᱟᱜᱟᱣ᱾ ᱮᱱᱮᱡ ᱵᱷᱟᱜᱟᱣ ᱠᱮᱫ ᱠᱚᱣᱟᱹᱧ᱾ ᱯᱷᱟᱱᱴᱤᱞᱟᱜ ᱞᱮᱠᱟᱧ ᱮᱱᱮᱡ ᱠᱮᱜᱼᱟ, ᱮᱱᱮᱡ ᱵᱷᱟᱜᱟᱣ ᱠᱟᱱ ᱢᱟ ᱩᱱᱠᱩ ᱫᱤᱠᱩ ᱚᱱᱟ ᱱᱚᱲᱜᱚᱡᱟ ᱟᱹᱛᱩ ᱨᱮᱱ, ᱚᱱᱟ ᱥᱠᱩᱞ ᱨᱤᱧ ᱚᱞᱚᱜ ᱛᱟᱦᱮᱸᱫ, ᱱᱚᱲᱜᱚᱡᱟ ᱦᱟᱭ ᱥᱠᱩᱞ, ᱜᱚᱵᱷᱢᱮᱱᱴ ᱠᱟᱱᱟ, ᱜᱚᱵᱷᱢᱮᱱᱴ ᱥᱠᱩᱞ᱾ ᱛᱚ ᱚᱸᱰᱮᱱ ᱠᱚ ᱫᱤᱠᱩ ᱠᱚᱢᱟ ᱠᱚ ᱦᱟᱦᱟᱲᱟᱭᱮᱱᱟ, ᱵᱟᱵᱟ ᱫᱟᱲᱮ ᱩᱛᱟᱹᱨᱮᱱ ᱫᱚᱭ᱾ ᱯᱮ ᱥᱮᱨᱢᱟ, ᱚᱥᱴᱚᱢ, ᱱᱚᱵᱚᱢ, ᱫᱚᱥᱚᱢ, ᱯᱮ ᱥᱮᱨᱢᱟ, ᱢᱟᱱᱮ 8 ᱠᱞᱟᱥ, 9 ᱠᱞᱟᱥ ᱟᱨ 10 ᱠᱞᱟᱥ᱾ ᱯᱮ ᱥᱮᱨᱢᱟ ᱫᱚᱧ ᱫᱟᱲᱮᱭᱟᱜ ᱠᱟᱱᱟ᱾ 6, 7 ᱫᱚ ᱵᱟᱹᱧ ᱮᱱᱮᱡ ᱠᱟᱜᱼᱟ, ᱩᱱ ᱡᱚᱠᱷᱚᱱ ᱢᱟ ᱛᱟᱹᱦᱩ ᱜᱤᱫᱽᱨᱟᱹ ᱥᱮ᱾ 8 ᱠᱞᱟᱥ ᱯᱚᱨᱮ ᱠᱟᱹᱴᱤᱡ ᱥᱟᱦᱚᱥ ᱠᱚ ᱥᱮᱴᱮᱨ ᱟᱹᱫᱤᱧᱟ, ᱟᱫᱚᱧ ᱮᱱᱮᱡ ᱵᱟᱲᱟ ᱠᱮᱜᱼᱟ᱾ ᱧᱮᱞ ᱠᱤᱫᱤᱧᱟ ᱠᱚ ᱢᱟᱥᱴᱟᱨ ᱠᱚ, ᱩᱰᱤ ᱠᱚᱲᱟᱭ ᱞᱩᱦᱩ ᱜᱮᱜᱼᱟᱭ ᱱᱩᱭ ᱢᱟ, ᱦᱟᱯᱮ ᱱᱩᱭ ᱫᱚᱵᱚᱱ ᱢᱮᱥᱟ ᱠᱟᱭ ᱜᱮ᱾ ᱛᱚ ᱚᱱᱠᱟ ᱠᱟᱛᱷᱟ᱾ ᱛᱚ ᱟᱞᱵᱚᱢ ᱠᱟᱛᱷᱟ ᱦᱟᱸᱜ ᱱᱚᱰᱮ ᱨᱚᱯᱚᱲ ᱦᱩᱭᱩᱜ ᱞᱟᱹᱜᱤᱫᱼᱟ᱾ ᱢᱤᱫᱴᱟᱝ ᱟᱞᱵᱚᱢ ᱨᱮ ᱟᱹᱰᱤ ᱥᱮᱫᱟᱭ ᱨᱮ, ᱟᱹᱰᱤ ᱥᱮᱫᱟᱭ ᱢᱮᱱᱫᱚ ᱟᱹᱰᱤ ᱜᱟᱱ ᱜᱤᱫᱽᱨᱟᱹ ᱫᱚ ᱦᱟᱸᱜ ᱟᱹᱣᱨᱤ ᱠᱚ ᱡᱚᱱᱢᱚᱜᱼᱟ᱾ ᱱᱮᱛᱟᱨ ᱱᱮᱛᱟᱨ ᱠᱚ ᱡᱚᱱᱢᱚ ᱟᱠᱟᱱᱟ᱾ ᱟᱨ ᱟᱹᱰᱤ ᱜᱟᱱ ᱫᱚ ᱦᱟᱸᱜ ᱠᱚ ᱡᱚᱱᱢᱚ ᱵᱟᱲᱟ ᱟᱠᱟᱱ ᱜᱮᱭᱟ᱾ ᱟᱨ ᱟᱵᱚ ᱱᱤᱛ ᱡᱟᱦᱟᱸᱭ ᱦᱤᱨᱳ ᱦᱤᱨᱳᱭᱤᱱ ᱠᱚ, ᱩᱱᱠᱩ ᱠᱚᱫᱚ ᱩᱱ ᱡᱚᱠᱷᱟᱜ ᱫᱚ ᱵᱟᱠᱚ ᱛᱟᱦᱮᱸᱜᱼᱟ᱾ ᱩᱱ ᱡᱚᱠᱷᱟᱜ ᱫᱚ ᱚᱠᱚᱭ ᱦᱚᱸ ᱵᱟᱠᱚ ᱛᱟᱦᱮᱸᱜᱼᱟ᱾ ᱱᱮᱛᱟᱨ ᱠᱚ ᱛᱟᱦᱮᱸ ᱠᱟᱱ ᱜᱮᱪᱚᱝ ᱯᱟᱹᱪᱷᱞᱟᱹ ᱥᱮᱫ ᱨᱮ᱾ ᱦᱳᱭ᱾ ᱮᱱᱮᱡᱮᱫ ᱛᱟᱦᱮᱸᱜ ᱟᱠᱚ, ᱢᱟᱱᱮ ᱡᱟᱦᱟᱸ ᱞᱮᱠᱟ ᱤᱧ ᱡᱩᱫᱤᱧ ᱞᱟᱹᱭᱟ, ᱫᱷᱚᱨᱟ ᱡᱚ ᱚᱠᱚᱭ ᱠᱚ? ᱢᱟ ᱧᱩᱛᱩᱢ ᱞᱟᱹᱭ ᱛᱟᱠᱚ ᱢᱮ᱾ ᱦᱤᱨᱳ ᱦᱤᱨᱳᱭᱤᱱ ᱠᱚᱣᱟᱜ ᱧᱩᱛᱩᱢ ᱞᱟᱹᱭ ᱤᱫᱤ ᱢᱮ᱾ ᱚᱠᱚᱭᱟᱜ? ᱢᱟᱥᱩᱢ ᱥᱤᱝ ᱵᱟᱭ ᱛᱟᱦᱮᱸ ᱠᱟᱱᱟᱭ, ᱟᱫᱤᱛᱭᱟ ᱥᱤᱝ ᱵᱟᱭ ᱛᱟᱦᱮᱸ ᱠᱟᱱᱟᱭ, ᱩᱨᱢᱤᱞᱟ ᱵᱟᱭ ᱛᱟᱦᱮᱸ ᱠᱟᱱᱟᱭ, ᱛᱟᱯᱚᱨᱮ ᱦᱩᱭᱱᱟ ᱩᱨᱢᱤᱞᱟ ᱯᱚᱨᱮ ᱫᱤᱯᱟ ᱥᱤᱝ ᱵᱟᱭ ᱛᱟᱦᱮᱸ ᱠᱟᱱᱟᱭ, ᱛᱟᱯᱚᱨᱮ ᱰᱚᱞᱤ ᱵᱟᱭ ᱛᱟᱦᱮᱸ ᱠᱟᱱᱟᱭ, ᱛᱟᱯᱚᱨᱮ ᱯᱤᱝᱠᱤ ᱵᱟᱭ ᱛᱟᱦᱮᱸ ᱠᱟᱱᱟᱭ, ᱢᱚᱧᱡᱩᱨᱤ ᱵᱟᱭ ᱛᱟᱦᱮᱸ ᱠᱟᱱᱟᱭ, ᱛᱟᱯᱚᱨᱮ ᱦᱤᱨᱳ ᱞᱟᱹᱭ ᱠᱚᱢ, ᱨᱟᱡᱮᱱᱫᱨᱚ ᱥᱚᱨᱮᱱ ᱵᱟᱭ ᱛᱟᱦᱮᱸ ᱠᱟᱱᱟᱭ, ᱨᱟᱡᱮᱥ ᱵᱟᱭ ᱛᱟᱦᱮᱸ ᱠᱟᱱᱟᱭ, ᱵᱷᱚᱵᱮᱥ ᱛᱤᱠᱤᱱ ᱦᱚᱸ ᱵᱟᱹᱠᱤᱱ ᱛᱟᱦᱮᱸ ᱠᱟᱱᱟ, ᱥᱤᱵᱟᱱ ᱢᱟᱨᱰᱤ ᱦᱚᱸ ᱵᱟᱭ ᱛᱟᱦᱮᱸ ᱠᱟᱱᱟᱭ᱾ ᱟᱪᱪᱷᱟ᱾ ᱥᱟᱹᱜᱩᱱ ᱦᱚᱸ ᱵᱟᱭ ᱛᱟᱦᱮᱸ ᱥᱟᱹᱜᱩᱱ ᱦᱚᱸ ᱵᱟᱭ ᱛᱟᱦᱮᱸ ᱠᱟᱱᱟᱭ᱾ ᱛᱟᱯᱚᱨᱮ ᱚᱠᱚᱭ? ᱥᱚᱛᱭᱚᱢ ᱥᱩᱱᱫᱚᱨ ᱛᱤᱠᱤᱱ ᱦᱚᱸ ᱵᱟᱹᱠᱤᱱ ᱛᱟᱦᱮᱸ ᱠᱟᱱᱟ᱾ ᱛᱚ ᱡᱟᱭᱦᱳᱠ, ᱱᱚᱜᱼᱚ ᱱᱚᱝᱠᱟ ᱱᱩᱠᱩ ᱠᱚᱫᱚ ᱵᱟᱠᱚ ᱛᱟᱦᱮᱸ ᱠᱟᱱᱟ ᱠᱚ᱾ ᱛᱚᱵᱮ ᱱᱤᱛ ᱠᱩᱞᱤᱧ ᱢᱮ, ᱚᱠᱚᱭ ᱠᱚᱠᱚ ᱛᱟᱦᱮᱸ ᱠᱟᱱᱟ? ᱚᱠᱚᱭ ᱥᱟᱞᱟᱜ ᱟᱢ ᱫᱚᱢ ᱮᱱᱮᱡᱮᱫ ᱛᱟᱦᱮᱸᱫ? ᱞᱚᱠᱷᱚᱱ ᱛᱟᱠᱚ ᱥᱟᱞᱟᱜ᱾ ᱩᱱᱤ ᱥᱟᱞᱟᱜ ᱦᱚᱸ᱾ ᱩᱱᱠᱤᱱ, ᱦᱳᱭ, ᱩᱱᱠᱤᱱ ᱫᱚ ᱟᱠᱚ ᱥᱮᱫ ᱨᱮᱠᱤᱱ ᱠᱚᱨᱟᱣᱮᱫ ᱛᱟᱦᱮᱸᱫ ᱩᱱ ᱡᱚᱠᱷᱚᱱ᱾ ᱟᱵᱚ ᱥᱮᱫ ᱨᱮᱫᱚ ᱠᱚᱢ ᱠᱤᱱ ᱠᱚᱨᱟᱣᱮᱫ ᱛᱟᱦᱮᱸᱫ᱾ ᱟᱵᱚ ᱥᱮᱫ ᱨᱮᱫᱚ ᱚᱠᱚᱭ? ᱚᱥᱳᱠ ᱥᱮᱴᱷᱤ᱾ ᱚᱥᱳᱠ ᱥᱮᱴᱷᱤ ᱫᱚ ᱚᱠᱚᱭ? ᱵᱟᱢ ᱧᱮᱞ ᱠᱟᱫᱮᱭᱟ ᱚᱥᱳᱠ ᱥᱮᱴᱷᱤ? ᱦᱤᱱᱫᱤ ᱦᱤᱨᱳ ᱥᱮ? ᱵᱟᱝᱟ, ᱟᱵᱚ ᱥᱟᱱᱛᱟᱲ ᱨᱮᱜᱮ ᱩᱱᱤ ᱫᱚ᱾ ᱥᱟᱱᱛᱟᱲ ᱨᱮᱦᱚᱸ ᱢᱮᱱᱟᱜ ᱜᱮᱭᱟ᱾ ᱡᱟᱛᱨᱟ ᱨᱮ ᱦᱤᱨᱳᱭ ᱠᱚᱨᱟᱣ ᱛᱟᱦᱮᱸᱫ᱾ ᱩᱱᱤᱭᱟᱜ ᱵᱮᱠᱜᱨᱟᱣᱩᱱᱰ ᱫᱚ ᱟᱹᱰᱤ ᱠᱷᱟᱨᱟᱯᱟ, ᱟᱹᱰᱤ ᱰᱮᱧᱡᱟᱨ᱾ ᱩᱱᱤ ᱟᱹᱰᱤ ᱢᱟᱨᱰᱟᱨ ᱠᱮᱥ ᱨᱮ ᱪᱮᱫ ᱪᱚᱝ ᱡᱤᱦᱚᱞ ᱠᱚ ᱤᱫᱤ ᱠᱟᱫᱮᱭᱟ ᱥᱮᱠᱚ ᱪᱤᱠᱟᱹ ᱠᱟᱫᱮᱭᱟ, ᱡᱮ ᱵᱟᱹᱧ ᱵᱟᱲᱟᱭ ᱠᱟᱫᱟ᱾ ᱚᱥᱳᱠ ᱥᱮᱴᱷᱤ ᱦᱤᱨᱳᱭ ᱛᱟᱦᱮᱸᱫ᱾ ᱟᱪᱪᱷᱟ᱾ ᱟᱪᱪᱷᱟ᱾ ᱦᱤᱨᱳᱭᱤᱱ ᱫᱚ? ᱢᱚᱭᱩᱨᱵᱷᱚᱸᱡᱽ ᱢᱚᱦᱳᱛᱥᱚᱵ ᱨᱮ ᱩᱱᱤ ᱡᱮ ᱢᱤᱫᱴᱟᱝ ᱵᱟᱭ ᱮᱝᱠᱚᱨᱤᱝ ᱮᱫᱟᱭ, ᱠᱷᱩᱥᱤ, ᱠᱷᱩᱥᱤ ᱧᱩᱛᱩᱢᱟᱱ ᱢᱤᱫᱴᱟᱝ ᱫᱤᱠᱩ ᱠᱩᱲᱤ ᱮᱝᱠᱚᱨᱤᱝ ᱮᱫᱟᱭ᱾ ᱫᱤᱱ ᱜᱮ ᱮᱝᱠᱚᱨᱤᱝ ᱮᱫᱟᱭ᱾ ᱩᱱᱤ ᱫᱚ ᱦᱤᱨᱳᱭᱤᱱ, ᱩᱱᱠᱩ ᱠᱚ ᱥᱟᱞᱟᱜ ᱤᱧ ᱫᱚ ᱯᱟᱹᱪᱷᱞᱟᱹ ᱨᱤᱧ ᱮᱱᱮᱡ ᱛᱟᱦᱮᱸᱫ᱾ ᱩᱱᱤ ᱦᱤᱨᱳᱭᱤᱱ ᱥᱟᱱᱛᱟᱲ ᱥᱮᱨᱮᱧ ᱨᱮ? ᱥᱟᱱᱛᱟᱲ ᱥᱮᱨᱮᱧ ᱨᱮ ᱩᱱᱤ ᱟᱹᱰᱤ ᱜᱟᱱᱮ ᱦᱤᱨᱳᱭᱤᱱ ᱠᱟᱜᱼᱟᱭ᱾ ᱮ ᱵᱟᱵᱟ᱾ ᱩᱱᱠᱩ ᱠᱚ ᱥᱟᱞᱟᱜ ᱤᱧ ᱫᱚ ᱯᱟᱹᱪᱷᱞᱟᱹ ᱨᱤᱧ ᱮᱱᱮᱡ ᱛᱟᱦᱮᱸᱫ᱾ ᱩᱱᱠᱩ ᱥᱟᱞᱟᱜ ᱮᱱᱮᱡ ᱛᱟᱦᱮᱸᱫ? ᱩᱠᱩᱨ ᱵᱟᱭ ᱞᱟᱹᱭᱮᱫᱼᱟ ᱛᱚ ᱚᱱᱟ ᱫᱚ? ᱩᱱᱤ ᱫᱚ ᱵᱟᱭ ᱴᱷᱤᱠᱟᱹ ᱠᱟᱫᱤᱧᱟ, ᱩᱱ ᱥᱮᱫᱟᱭ ᱨᱤᱧ ᱮᱱᱮᱡ ᱛᱟᱦᱮᱸᱫ ᱯᱟᱹᱪᱷᱞᱟᱹ ᱨᱮ, ᱰᱮᱱᱥᱚᱨ ᱫᱚᱠᱚ ᱴᱷᱤᱠᱟᱹ ᱠᱚᱣᱟ᱾ ᱦᱮᱸ, ᱱᱩᱠᱩ ᱦᱤᱨᱳᱭᱤᱱ ᱠᱚᱦᱚᱸ ᱵᱟᱠᱚ ᱚᱰᱚᱠ ᱠᱟᱱ ᱟᱫᱚ ᱵᱟᱠᱚ ᱚᱰᱚᱠ ᱟᱠᱟᱱᱟ᱾ ᱟᱪᱪᱷᱟ᱾ ᱛᱟᱯᱚᱨᱮ ᱟᱨᱦᱚᱸ ᱚᱱᱠᱟᱜᱮ ᱟᱹᱰᱤ ᱜᱟᱱ ᱦᱤᱨᱳ ᱢᱮᱱᱟᱜ ᱠᱚᱣᱟ᱾ ᱟᱹᱰᱤ ᱜᱟᱱ? ᱟᱹᱰᱤ ᱜᱟᱱ ᱦᱤᱨᱳ ᱢᱮᱱᱟᱜ ᱠᱚᱣᱟ, ᱧᱩᱛᱩᱢ ᱵᱟᱹᱧ ᱩᱭᱦᱟᱹᱨᱮᱫ ᱛᱟᱠᱚᱣᱟ᱾ ᱛᱤᱱᱟᱹᱜ ᱵᱚᱪᱷᱚᱨ ᱞᱟᱦᱟ ᱨᱮᱱᱟᱜ ᱠᱟᱛᱷᱟᱧ ᱞᱟᱹᱭᱮᱫᱼᱟ, ᱞᱟᱹᱭ ᱢᱮᱥᱮ ᱱᱚᱣᱟ ᱫᱚ᱾ ᱛᱤᱱᱟᱹᱜ ᱵᱚᱪᱷᱚᱨ? ᱛᱤᱱᱟᱹᱜ ᱵᱚᱪᱷᱚᱨ ᱨᱮᱱᱟᱜ ᱞᱟᱹᱭ ᱢᱮ᱾ ᱤᱧ ᱫᱚ ᱵᱟᱹᱧ ᱵᱟᱲᱟᱭᱟ᱾ ᱦᱮᱸ? ᱟᱢ ᱜᱮ ᱞᱟᱹᱭ ᱢᱮ᱾ ᱱᱚᱣᱟ ᱫᱚᱧ ᱞᱟᱹᱭᱟ 2014 ᱢᱚᱥᱤᱭᱟ ᱨᱮᱱᱟᱜ ᱠᱟᱛᱷᱟᱧ ᱞᱟᱹᱭᱟ, 14, 13, ᱚᱱᱮ ᱚᱱᱛᱮᱱᱟᱜ ᱠᱟᱛᱷᱟᱧ ᱞᱟᱹᱭᱮᱜᱼᱟ᱾ ᱢᱟᱱᱮ 14, 13 ᱨᱮᱱᱟᱜ ᱮᱢ ᱞᱟᱹᱭᱮᱜᱼᱟ, ᱟᱨᱦᱚᱸ ᱢᱟᱲᱟᱝ ᱤᱱᱟᱹ 10, 11 ᱠᱚ ᱥᱮᱱ ᱨᱮᱱᱟᱜ ᱠᱟᱛᱷᱟᱧ ᱞᱟᱹᱭᱮᱜᱼᱟ, ᱵᱩᱡᱷᱟᱹᱣ? ᱟᱪᱪᱷᱟ, ᱟᱪᱪᱷᱟ᱾ 2010 ᱢᱚᱥᱤᱭᱟ ᱨᱮᱫᱚ ᱤᱧ ᱫᱚ ᱵᱟᱹᱨᱯᱟᱫᱟ ᱨᱤᱧ ᱛᱟᱦᱮᱱ ᱛᱟᱦᱮᱸᱫ᱾ ᱵᱟᱹᱨᱯᱟᱫᱟ ᱨᱤᱧ ᱛᱟᱦᱮᱱ ᱛᱟᱦᱮᱸᱫᱼᱟ, ᱠᱳᱪᱤᱝᱚᱜ ᱛᱟᱦᱮᱸᱫ ᱤᱧ, ᱵᱩᱡᱷᱟᱹᱣ? ᱚᱲᱟᱜ ᱵᱷᱟᱲᱟ ᱦᱟᱛᱟᱣ ᱠᱟᱛᱮᱫ᱾ ᱵᱟᱹᱨᱯᱟᱫᱟ ᱨᱮ ᱩᱱ ᱡᱚᱠᱷᱟᱡ ᱤᱧᱟᱹᱜ ᱨᱟᱡᱽ ᱪᱟᱹᱞᱩ ᱞᱮᱱᱟ᱾ ᱨᱟᱡᱽ? ᱦᱳᱭ, ᱢᱟᱱᱮ ᱠᱳᱪᱤᱝᱚᱜ ᱛᱟᱦᱮᱸᱫ ᱤᱧ ᱥᱮ, ᱟᱞᱮ ᱫᱚ ᱩᱱ ᱡᱚᱠᱷᱟᱡ ᱫᱚ ᱠᱚᱞᱮᱡᱽ ᱠᱚᱲᱟ ᱥᱮ, ᱯᱩᱨᱟᱹ ᱜᱚᱴᱟ ᱞᱮ ᱢᱟᱞᱠᱟᱜ ᱛᱟᱦᱮᱸᱫᱼᱟ, ᱯᱩᱨᱟᱹ ᱨᱟᱡᱽ᱾ ᱦᱳᱭ, ᱠᱚᱞᱮᱡᱽ ᱠᱚᱲᱟ᱾ ᱠᱚᱞᱮᱡᱽ ᱠᱚᱲᱟ ᱥᱮ, ᱟᱫᱚ ᱩᱱ ᱡᱚᱠᱷᱟ ᱟᱞᱮ ᱫᱚ ᱟᱞᱵᱚᱢ ᱠᱚᱫᱚ ᱜᱚᱴᱟ ᱞᱮ ᱮᱱᱮᱡ ᱛᱟᱦᱮᱸᱫᱼᱟ ᱚᱱᱟ ᱯᱟᱹᱪᱷᱞᱟᱹ ᱨᱮ, ᱵᱩᱡᱷᱟᱹᱣ? ᱚᱱᱟ ᱢᱟᱜᱽᱲᱟ ᱠᱚᱛᱮ ᱜᱮ᱾ ᱢᱟᱜᱽᱲᱟ ᱠᱚᱛᱮ ᱜᱮ᱾ ᱩᱱ ᱡᱚᱠᱷᱟᱡ ᱫᱚ ᱪᱮᱫ ᱦᱚᱸ ᱵᱟᱠᱚ ᱮᱢᱚᱜᱼᱟ᱾ ᱠᱷᱟᱹᱞᱤ, "ᱦᱳᱭ, ᱮᱭ, ᱮᱱᱮᱡᱟᱢ?" "ᱦᱚᱸ, ᱮᱱᱮᱡᱟᱹᱧ᱾" "ᱫᱮᱞᱟ, ᱱᱤᱛ ᱜᱮᱥᱮ ᱡᱟᱦᱟᱸᱭ ᱦᱤᱡᱩᱜ ᱟᱭ, 500 ᱴᱟᱠᱟ, 700 ᱴᱟᱠᱟ᱾" ᱩᱱ ᱡᱚᱠᱷᱟᱡ ᱫᱚ ᱵᱟᱝᱟ, ᱠᱷᱟᱹᱞᱤ ᱮᱱᱮᱡ ᱜᱤᱰᱤ ᱞᱮ ᱮᱱᱮᱡᱟ᱾ ᱟᱹᱰᱤ ᱫᱷᱟᱣ, ᱟᱹᱰᱤ ᱫᱷᱟᱣ ᱢᱟᱜᱽᱲᱟ ᱛᱤᱧ ᱮᱱᱮᱡ ᱠᱟᱜᱼᱟ, ᱵᱩᱡᱷᱟᱹᱣ᱾ ᱟᱫᱚ ᱢᱤᱫᱴᱟᱝ ᱜᱟᱱ ᱨᱮᱦᱚᱸ ᱧᱮᱞ ᱦᱚᱪᱚᱧ ᱢᱮ᱾ ᱟᱫᱚ ᱢᱤᱫᱴᱟᱝ ᱜᱟᱱ, ᱦᱳᱭ᱾ ᱢᱤᱫᱴᱟᱝ ᱜᱟᱱ, ᱪᱮᱫ ᱠᱚᱛᱮ ᱨᱮᱠᱚ ᱴᱟᱭᱴᱮᱞ ᱠᱟᱭᱟ, ᱪᱤᱠᱟᱹᱢ ᱞᱟᱹᱭ ᱫᱟᱲᱮᱭᱟᱜᱼᱟ? ᱢᱟᱱᱮ, ᱦᱮᱱᱟᱜᱼᱟ, ᱤᱭᱩᱴᱩᱵᱽ ᱨᱮ ᱵᱷᱤᱰᱤᱭᱳ ᱠᱚᱫᱚ ᱢᱮᱱᱟᱜᱼᱟ, ᱢᱮᱱᱠᱷᱟᱱ ᱵᱟᱰᱟᱭ ᱫᱚᱨᱠᱟᱨ ᱚᱱᱟ ᱨᱮᱱᱟᱜ ᱴᱟᱭᱴᱮᱞ ᱫᱚ ᱪᱮᱫ ᱠᱟᱱᱟ᱾ ᱚᱱᱟ ᱧᱩᱛᱩᱢ ᱛᱤᱱᱟᱹᱜ ᱜᱟᱱ ᱛᱟᱨᱤᱧ ᱥᱟᱨᱪ ᱵᱟᱲᱟᱭᱮᱫ ᱛᱟᱦᱮᱸᱫ ᱮᱱᱟᱝ ᱥᱮᱛᱟᱜ, ᱱᱚᱰᱮᱧ ᱢᱟᱨᱟᱭᱮᱫ ᱠᱷᱟᱱ ᱢᱟ ᱵᱟᱝ ᱦᱤᱡᱩᱜ ᱠᱟᱱ᱾ ᱟᱫᱚ ᱮᱴᱟᱜᱟᱜ ᱠᱚ ᱴᱟᱭᱴᱮᱞ ᱠᱟᱜ ᱠᱷᱟᱱ ᱫᱚ ᱚᱠᱟᱨᱮ ᱦᱤᱡᱩᱜ ᱛᱟᱢᱟ? ᱮᱱᱛᱮ ᱨᱮᱦᱚᱸ ᱢᱤᱫᱴᱟᱝ ᱜᱟᱱ ᱫᱚ ᱦᱟᱸᱜ ᱯᱟᱞᱮ ᱩᱰᱩᱠᱚᱜᱼᱟ, ᱢᱤᱫᱴᱟᱝ ᱜᱟᱱᱤᱧ ᱧᱮᱞᱮᱜᱼᱟ᱾ ᱟᱪᱪᱷᱟ, ᱢᱤᱫᱴᱟᱝ ᱤᱧ ᱥᱟᱨᱪ ᱵᱤᱰᱟᱹᱣᱮᱜᱼᱟ, ᱦᱮᱸ? ᱢᱤᱫᱴᱟᱝ ᱤᱧ ᱥᱟᱨᱪ ᱵᱤᱰᱟᱹᱣᱮᱜᱼᱟ᱾ ᱚᱱᱟ ᱛᱤᱥ? ᱚᱱᱟ ᱦᱚᱸ ᱟᱹᱰᱤ ᱫᱤᱱ ᱧᱚᱜ ᱨᱮᱜᱮ, ᱛᱤᱱᱟᱹᱜ ᱫᱤᱱ ᱜᱟᱱ ᱦᱩᱭᱩᱜᱼᱟ? ᱦᱚᱸ, 12 ᱵᱚᱪᱷᱚᱨ ᱜᱟᱱ ᱢᱟᱲᱟᱝ ᱨᱮᱜᱮ ᱚᱱᱟ ᱦᱚᱸᱞᱮ ᱥᱩᱴᱤᱝ ᱞᱮᱜᱼᱟ᱾ ᱚᱱᱟᱨᱮ ᱦᱤᱨᱳ ᱚᱠᱚᱭ, ᱦᱤᱨᱳᱭᱤᱱ ᱚᱠᱚᱭ, ᱩᱱᱠᱤᱱ ᱦᱚᱸ ᱵᱟᱹᱧ ᱴᱷᱤᱠᱟᱹᱭᱮᱫ ᱠᱤᱱᱟ, ᱵᱩᱡᱷᱟᱹᱣ? ᱩᱱᱠᱤᱱ ᱦᱚᱸ ᱵᱟᱢ ᱴᱷᱤᱠᱟᱹᱭᱮᱫ ᱠᱤᱱᱟ? ᱚᱱᱟ ᱵᱷᱤᱰᱤᱭᱳ ᱢᱤᱫᱴᱟᱝ ᱤᱧ ᱥᱟᱨᱪ ᱵᱤᱰᱟᱹᱣᱮᱜᱼᱟ᱾ ᱟᱪᱪᱷᱟ, ᱱᱚᱰᱮᱧ ᱥᱟᱨᱪ ᱮᱜᱼᱟ᱾ ᱦᱤᱡᱩᱜᱼᱟ ᱛᱚ? ᱦᱮᱸ, ᱦᱤᱡᱩᱜᱼᱟ, ᱪᱮᱫ ᱪᱚᱝ ᱤᱧ ᱵᱷᱟᱹᱵᱤᱭᱮᱜᱼᱟ᱾ ᱦᱮᱡ ᱮᱱᱟ, ᱦᱮᱡ ᱮᱱᱟ, ᱦᱮᱡ ᱮᱱᱟ, ᱢᱤᱫᱴᱟᱝ ᱩᱛᱟᱹᱨ ᱜᱮ᱾ ᱚᱱᱟ ᱨᱮ ᱟᱢᱮᱢ ᱮᱱᱮᱡᱮᱜᱼᱟ? ᱢᱤᱫᱴᱟᱝ ᱩᱛᱟᱹᱨ ᱨᱮ ᱤᱧᱤᱧ ᱮᱱᱮᱡᱮᱜᱼᱟ, ᱠᱟᱹᱴᱤᱡ ᱧᱮᱞ ᱛᱟᱵᱚᱱ ᱯᱮ᱾ ᱟᱫᱚ ᱤᱧ ᱯᱮ ᱧᱮᱞ ᱴᱷᱤᱠᱟᱹᱧ ᱠᱟᱱᱟ ᱥᱮ ᱵᱟᱝᱟ, ᱚᱠᱚᱭ ᱠᱟᱹᱱᱟᱹᱧ? ᱟᱯᱮ ᱚᱱᱟ ᱟᱯᱮ ᱪᱮᱛᱟᱱ ᱨᱤᱧ ᱞᱟᱹᱭᱟᱫ ᱯᱮᱭᱟ ᱚᱠᱚᱭ ᱠᱟᱹᱱᱟᱹᱧ᱾ ᱟᱢ ᱦᱚᱸ ᱧᱮᱞᱤᱧ ᱢᱮ ᱱᱚᱰᱮ, ᱤᱧ ᱚᱠᱚᱭ ᱠᱟᱹᱱᱟᱹᱧ, ᱦᱮᱸ? ᱢᱟ᱾ ᱪᱟᱹᱞᱩᱭᱮᱫ ᱟᱹᱧ, ᱦᱮᱸ? ᱟᱪᱪᱷᱟ, ᱴᱷᱤᱠ ᱜᱮᱭᱟᱧ ᱪᱟᱹᱞᱩᱭᱮᱫᱼᱟ᱾ ᱚᱠᱚᱭ ᱠᱟᱹᱱᱟᱹᱧ ᱢᱟ ᱞᱟᱹᱭ ᱢᱮ, ᱟᱞᱚᱢ ᱞᱟᱸᱫᱟᱣᱟᱹᱧᱟ, ᱦᱮᱸ? ᱟᱫᱚ ᱧᱮᱞ ᱴᱷᱤᱠᱟᱹ ᱢᱮᱭᱟ ᱥᱮ ᱵᱟᱝᱟ? ᱟᱞᱚᱢ ᱞᱟᱸᱫᱟᱣᱟᱹᱧᱟ, ᱞᱟᱸᱫᱟ ᱛᱮᱫ ᱦᱟᱸᱜ ᱵᱩᱡᱷᱟᱹᱣ᱾ ᱟᱪᱪᱷᱟ, ᱨᱟᱢᱚ ᱮᱱᱰ ᱢᱟᱭᱟᱵᱚᱛᱤ᱾ ᱟᱪᱪᱷᱟ, ᱟᱪᱪᱷᱟ, ᱱᱚᱣᱟ ᱫᱚ ᱨᱟᱢᱚ ᱮᱱᱰ ᱢᱟᱭᱟᱵᱚᱛᱤ᱾ ᱦᱤᱨᱳᱣᱟᱜ ᱧᱩᱛᱩᱢ ᱫᱚ ᱨᱟᱢᱚ ᱟᱨ ᱦᱤᱨᱳᱭᱤᱱᱟᱜ ᱧᱩᱛᱩᱢ ᱫᱚ ᱢᱟᱭᱟᱵᱚᱛᱤ᱾ ᱱᱩᱠᱤᱱ ᱫᱚ ᱱᱤᱛ ᱫᱚᱠᱤᱱ ᱦᱟᱲᱟᱢ ᱪᱟᱵᱟᱭᱮᱱᱟ ᱥᱮ ᱠᱤᱱ ᱵᱩᱰᱷᱤᱭᱮᱱᱟ ᱥᱮ ᱦᱮᱱᱟᱜ ᱠᱤᱱᱟ ᱥᱮ ᱵᱟᱹᱱᱩᱜ ᱠᱤᱱᱟ, ᱚᱱᱟ ᱦᱚᱸ ᱤᱧ ᱫᱚ ᱵᱟᱹᱧ ᱵᱟᱲᱟᱭᱟ᱾ ᱡᱟᱹᱦᱩ᱾ ᱟᱹᱰᱤ ᱢᱚᱡᱟ, ᱟᱹᱰᱤ ᱢᱚᱡᱟ ᱜᱤᱧ ᱵᱩᱡᱷᱟᱹᱣᱮᱫᱼᱟ ᱤᱧ᱾ ᱩᱱᱠᱤᱱ ᱵᱟᱨ ᱦᱚᱲ ᱜᱮᱠᱤᱱ ᱫᱮᱠᱷᱟᱜ ᱠᱟᱱ ᱫᱚ᱾ ᱚᱠᱚᱭ? ᱟᱯᱮ ᱤᱱᱟᱹᱧᱟ ᱱᱚᱰᱮ ᱮᱱᱮᱡ ᱥᱤᱱ ᱥᱮᱴᱮᱨ ᱞᱮᱱ ᱜᱮ᱾ ᱵᱩᱡᱷᱟᱹᱣ? ᱟᱪᱪᱷᱟ, ᱢᱟ, ᱦᱳᱭ, ᱦᱳᱭ᱾ ᱱᱚᱰᱮ ᱦᱟᱸᱜ ᱥᱮᱴᱮᱨᱚᱜᱼᱟ ᱮᱱᱮᱡ ᱥᱤᱱ᱾ ᱦᱤᱨᱳ ᱦᱮᱱᱟᱜ᱾ ᱦᱳᱭ, ᱦᱳᱭ᱾ ᱮᱱᱮᱡ ᱥᱤᱱ ᱥᱮᱴᱮᱨᱮᱱ ᱠᱷᱟᱱ ᱢᱟ ᱤᱧ ᱮ ᱵᱟᱵᱟ, ᱪᱤᱞᱤ ᱢᱚᱴᱟ ᱦᱤᱨᱳ᱾ ᱩᱱ ᱡᱚᱠᱷᱟᱜ ᱠᱚ ᱵᱩᱡᱷᱟᱹᱣ? ᱡᱟᱛᱨᱟ ᱦᱤᱨᱳ᱾ ᱟᱪᱪᱷᱟ, ᱚᱠᱚᱭ ᱤᱧ ᱢᱟ ᱞᱟᱹᱭ ᱯᱮ ᱢᱟ᱾ ᱱᱚᱰᱮ ᱜᱨᱩᱯ ᱠᱚ ᱮᱱᱮᱡᱮᱜᱼᱟ, ᱚᱠᱚᱭ ᱠᱟᱹᱱᱟᱹᱧ ᱤᱧ ᱢᱟ ᱞᱟᱹᱭ ᱯᱮ᱾ ᱢᱟ, ᱚᱠᱚᱭ ᱯᱮ ᱞᱟᱹᱭ ᱫᱟᱲᱮᱭᱟᱜ ᱠᱷᱟᱱ ᱚᱠᱚᱭ ᱠᱟᱹᱱᱟᱹᱧ ᱤᱧ? ᱪᱤᱞᱤ ᱠᱩᱲᱤ ᱩᱱᱠᱩ? ᱜᱨᱩᱯ ᱞᱮ ᱮᱱᱮᱡᱮᱜᱼᱟ, ᱚᱠᱚᱭ ᱠᱟᱹᱱᱟᱹᱧ ᱤᱧ ᱢᱟ ᱞᱟᱹᱭ ᱯᱮ᱾ ᱢᱟ ᱞᱟᱹᱭ ᱫᱟᱲᱮᱭᱟᱜ ᱠᱷᱟᱱ ᱯᱮ᱾ ᱟᱵᱚ ᱟᱹᱛᱩ ᱨᱮᱱ ᱠᱚᱲᱟ ᱜᱤᱫᱽᱨᱟᱹ ᱠᱚ ᱧᱮᱞᱮᱫ ᱠᱚᱣᱟ᱾ ᱩᱱᱠᱩ ᱠᱚ ᱛᱤᱱᱟᱹᱜ ᱜᱟᱱ ᱛᱟᱨ ᱠᱚ ᱢᱮᱥᱟ ᱟᱠᱟᱱᱟ, ᱟᱹᱰᱤ ᱥᱮᱫᱟᱭ ᱨᱮᱞᱮ ᱮᱱᱮᱡ ᱞᱮᱜᱼᱟ ᱱᱚᱣᱟ ᱫᱚ᱾ ᱢᱟ᱾ ᱱᱩᱜᱼᱩ ᱱᱩᱭ ᱥᱟᱥᱟᱝ ᱜᱟᱢᱪᱷᱟ ᱟᱠᱟᱱ ᱫᱚᱭ᱾ ᱵᱮᱥ ᱴᱷᱤᱠ ᱴᱷᱤᱠᱟᱹ ᱠᱟᱛᱮ ᱞᱟᱹᱭ ᱢᱮ, ᱟᱹᱣᱦᱟᱹ ᱰᱟᱣᱩᱴ ᱛᱮ ᱞᱚᱴᱨᱤ ᱞᱮᱠᱟ ᱫᱚ ᱟᱞᱚᱢ ᱞᱟᱹᱭᱟ᱾ ᱚᱠᱚᱭ ᱠᱟᱹᱱᱟᱹᱧ ᱤᱧ ᱢᱟ ᱞᱟᱹᱭ ᱢᱮ᱾ ᱢᱟᱥᱮ, ᱦᱮᱸ? ᱵᱟᱢ ᱴᱷᱤᱠᱟᱹ ᱫᱟᱲᱮᱭᱟᱜ ᱠᱟᱱᱟ? ᱟᱪᱪᱷᱟ, ᱫᱩᱥᱨᱟᱧ ᱫᱮᱠᱷᱟᱣᱟᱢ ᱠᱟᱱᱟ, ᱦᱮᱸ? ᱫᱩᱥᱨᱟᱧ ᱫᱮᱠᱷᱟᱣᱟᱢ ᱠᱟᱱᱟ᱾ ᱟᱢ ᱱᱤᱛᱚᱜ ᱵᱮᱥ ᱴᱷᱤᱠ ᱠᱚᱭᱚᱜ ᱴᱷᱤᱠᱟᱹᱭ ᱛᱮ ᱞᱟᱹᱭ ᱢᱮ ᱚᱠᱚᱭ ᱠᱟᱹᱱᱟᱹᱧ᱾ ᱟᱨ ᱟᱯᱮ ᱥᱟᱱᱟᱢ ᱠᱚᱦᱚᱸ ᱱᱚᱰᱮ ᱵᱮᱥ ᱴᱷᱤᱠ ᱧᱮᱞ ᱠᱚᱯᱮ ᱚᱠᱚᱭ ᱠᱟᱹᱱᱟᱹᱧ ᱤᱧ᱾ ᱱᱚᱰᱮ ᱦᱟᱸᱜ ᱤᱧ ᱟᱴᱠᱟᱭᱮᱜᱼᱟ, ᱦᱮᱸ? ᱟᱪᱪᱷᱟ, ᱟᱴᱠᱟᱭᱮᱜ ᱟᱹᱧ, ᱱᱚᱰᱮ ᱦᱟᱸᱜ ᱯᱮ ᱴᱷᱤᱠᱟᱹ ᱫᱟᱲᱮᱭᱟᱜᱼᱟ ᱤᱱᱟᱹ ᱠᱷᱟᱡ᱾ ᱟᱨ ᱵᱟᱝ ᱟᱴᱠᱟᱣ ᱛᱮ ᱵᱟᱯᱮ ᱴᱷᱤᱠᱟᱹ ᱫᱟᱲᱮᱭᱟᱜ ᱠᱟᱱᱟ? ᱟᱴᱠᱟᱣ, ᱟᱴᱠᱟᱣ᱾ ᱦᱮᱸ᱾ ᱟᱪᱪᱷᱟ, ᱱᱚᱰᱮᱧ ᱟᱴᱠᱟᱣ ᱠᱟᱜᱼᱟ, ᱦᱮᱸ? ᱟᱪᱪᱷᱟ, ᱧᱮᱞ ᱯᱮ ᱚᱠᱚᱭ ᱠᱟᱹᱱᱟᱹᱧ᱾ ᱵᱟᱠᱚ ᱴᱷᱤᱠᱟᱹᱜ ᱠᱟᱱᱟ ᱥᱮ? ᱠᱞᱤᱭᱟᱨ ᱵᱟᱝ ᱧᱮᱞᱚᱜ ᱠᱟᱱᱟ? ᱦᱤᱨᱳ ᱞᱮᱸᱜᱟ ᱯᱟᱥᱴᱟ ᱨᱮ ᱤᱧ ᱫᱚ ᱥᱟᱥᱟᱝ ᱜᱟᱢᱪᱷᱟ᱾ ᱚ, ᱟᱨᱟᱜᱟᱜ ᱚᱱᱟ ᱰᱟᱸᱰᱟ ᱨᱮ ᱛᱚᱞ ᱠᱟᱜᱼᱟ᱾ ᱰᱟᱸᱰᱟ ᱨᱮ ᱟᱨᱟᱜᱟᱜ ᱛᱤᱧ ᱛᱚᱞ ᱠᱟᱜᱼᱟ, ᱥᱟᱥᱟᱝ ᱜᱟᱢᱪᱷᱟ ᱛᱤᱧ ᱤᱭᱟᱹ ᱟᱠᱟᱱᱟ, ᱫᱷᱩᱛᱤ ᱟᱠᱟᱱᱟ᱾ ᱩᱱᱤ ᱥᱮ ᱱᱟᱦᱟᱣᱟ ᱫᱷᱟᱨᱮ ᱨᱤᱱᱤᱡ? ᱱᱩᱜᱼᱩ ᱱᱩᱭ᱾ ᱩᱱᱤ ᱠᱟᱱᱟᱢ᱾ ᱦᱳᱭ᱾ ᱮᱭᱟ᱾ ᱩᱱᱤ ᱱᱩᱜᱼᱩ ᱱᱩᱭ, ᱱᱩᱜᱼᱩ ᱱᱩᱭ ᱤᱧ ᱫᱚ᱾ ᱩᱱᱟᱹᱜ ᱦᱚᱯᱚᱱ ᱦᱚᱯᱚᱱ᱾ ᱦᱤᱨᱳᱣᱟᱜ ᱞᱮᱸᱜᱟ ᱯᱟᱥᱴᱟ᱾ ᱟᱫᱚ ᱤᱧ ᱫᱚ ᱵᱟᱝᱨᱟ ᱴᱟᱝᱨᱟ ᱦᱚᱲ ᱛᱚ᱾ ᱟᱫᱚ ᱟᱹᱰᱤ ᱪᱟᱢᱴᱟ ᱫᱚ ᱟᱫᱚ ᱱᱤᱢ ᱪᱟᱨᱮᱡ ᱞᱮᱠᱟ ᱧᱮᱞᱚᱜ ᱠᱟᱱᱟ᱾ ᱩᱱ ᱡᱚᱠᱷᱟᱜᱟᱜ ᱥᱤᱪᱩᱭᱮᱥᱚᱱ ᱨᱮ 12 ᱵᱚᱪᱷᱚᱨ ᱞᱟᱛᱟᱨ ᱨᱮᱱᱟᱜ ᱵᱷᱤᱰᱤᱭᱳᱧ ᱫᱮᱠᱷᱟᱣᱟᱢ ᱠᱟᱱ ᱛᱟᱦᱮᱱᱟ, ᱱᱤᱛᱟᱜ ᱵᱷᱤᱰᱤᱭᱳᱧ ᱫᱮᱠᱷᱟᱣᱟᱢ ᱠᱟᱱᱟ᱾ 2000 ᱚᱠᱟᱨᱮ 30 ᱫᱤᱱᱟᱜ ᱵᱷᱤᱰᱤᱭᱳᱧ ᱫᱮᱠᱷᱟᱣᱟᱢ ᱠᱟᱱᱟ, ᱵᱩᱡᱷᱟᱹᱣ ᱥᱮ? ᱚᱠᱟ ᱞᱮᱠᱟᱭ ᱧᱮᱞᱚᱜ ᱠᱟᱱᱟ? ᱢᱟᱱᱮ, ᱩᱱ ᱡᱚᱠᱷᱟᱜ ᱨᱮ ᱢᱟᱱᱮ ᱩᱱ ᱡᱚᱠᱷᱟᱜ ᱨᱮ ᱱᱚᱣᱟ ᱵᱷᱤᱰᱤᱭᱳ ᱨᱮ ᱱᱚᱜᱼᱚᱭ ᱱᱚᱝᱠᱟ ᱞᱮ ᱮᱱᱮᱡ ᱛᱟᱦᱮᱸᱫ ᱩᱱ ᱡᱚᱠᱷᱟᱜ ᱢᱟ ᱮᱱᱮᱡ ᱪᱮᱫ ᱦᱚᱸ ᱵᱟᱝ ᱵᱟᱲᱟᱭᱟ᱾ ᱱᱤᱭᱟᱹ ᱠᱚᱜᱮᱢ ᱜᱟᱱ ᱠᱷᱟᱱ ᱠᱚ ᱞᱟᱹᱭᱟ ᱱᱩᱭ ᱫᱚ ᱰᱮᱱᱥᱚᱨ ᱠᱟᱱᱟᱭ, ᱜᱟᱱᱮᱜᱼᱟᱭ᱾ ᱢᱟᱱᱮ ᱱᱩᱜᱼᱩ ᱱᱩᱭ ᱟᱱᱟ᱾ ᱟᱨ ᱱᱚᱜᱼᱚᱭ ᱱᱚᱣᱟ ᱡᱮ ᱥᱴᱮᱯ ᱡᱟᱦᱟᱸ ᱠᱚᱞᱮ ᱢᱟᱨᱟᱭᱮᱜᱼᱟ, ᱱᱚᱣᱟ ᱠᱚᱫᱚ ᱤᱧ ᱜᱤᱧ ᱠᱳᱨᱤᱭᱳᱜᱨᱟᱯᱷ ᱞᱮᱜᱼᱟ᱾ ᱟᱢ ᱜᱮ ᱱᱚᱣᱟ ᱨᱮᱫᱚ? ᱢᱟᱱᱮ ᱩᱱᱟᱹᱜ ᱵᱩᱫᱷᱤ ᱛᱟᱦᱮᱸ ᱠᱟᱱᱟ᱾ ᱤᱧ ᱜᱮ ᱱᱚᱣᱟ ᱥᱴᱮᱯ ᱠᱚᱫᱚ ᱤᱧᱟᱹᱜ ᱜᱮ ᱩᱱ ᱡᱚᱠᱷᱟᱜ ᱡᱟᱦᱟᱸ ᱜᱮ ᱤᱭᱟᱹ ᱢᱟᱨᱟᱣ ᱠᱟᱛᱷᱟ᱾ ᱯᱤᱱᱴᱩ ᱥᱮᱫ ᱦᱳᱭ, ᱠᱳᱨᱤᱭᱳᱜᱨᱟᱯᱷᱟᱨ ᱠᱚᱫᱚ ᱠᱚ ᱛᱟᱦᱮᱸ ᱠᱟᱱᱟ, ᱢᱮᱱᱠᱷᱟᱱ ᱱᱚᱣᱟ ᱥᱮᱨᱮᱧ ᱫᱚ ᱤᱧ ᱜᱮ ᱠᱚ ᱫᱟᱭᱤᱛᱛᱚ ᱠᱚ ᱮᱢᱟᱫᱤᱧ ᱛᱟᱦᱮᱸᱫ, ᱟᱢ ᱜᱮ ᱠᱳᱨᱤᱭᱳᱜᱨᱟᱯᱷ ᱢᱮ ᱢᱟ᱾ ᱟᱫᱚ ᱱᱚᱝᱠᱟᱧ ᱮᱱᱮᱡ ᱛᱟᱦᱮᱸᱫᱼᱟ, ᱱᱚᱜᱼᱚᱭ ᱱᱚᱝᱠᱟ, ᱱᱚᱜᱼᱚᱭ ᱚᱱᱟᱜᱮ ᱱᱚᱝᱠᱟ᱾ ᱩᱱᱫᱤᱱᱟᱜ ᱫᱚ ᱠᱷᱩᱵ ᱟᱫᱚ ᱩᱱ ᱡᱚᱠᱷᱟᱜ ᱫᱚ ᱡᱟᱦᱟᱸ ᱞᱮᱠᱟ ᱱᱚᱜᱼᱚᱭ ᱱᱚᱣᱟ ᱠᱚᱜᱮ ᱠᱷᱩᱵ ᱢᱚᱡᱟ᱾ ᱚᱠᱟ ᱞᱮᱠᱟ ᱮᱱᱮᱡ? ᱡᱟᱦᱟᱸ ᱠᱟᱱ ᱜᱮ ᱱᱚᱣᱟ ᱠᱟᱛᱷᱟ ᱫᱚ᱾ ᱛᱚ ᱱᱚᱣᱟ ᱵᱷᱤᱰᱤᱭᱳ ᱢᱟᱫᱽᱫᱷᱚᱢ ᱛᱮᱫᱚ ᱱᱤᱭᱟᱹ ᱜᱮ ᱢᱮᱥᱮᱡᱽ ᱮᱢ ᱥᱟᱱᱟ ᱠᱟᱱᱟ ᱡᱮ ᱡᱷᱚᱛᱚ ᱦᱚᱲ ᱜᱮ ᱱᱚᱜᱼᱚ ᱱᱚᱝᱠᱟ ᱯᱩᱨᱟᱹ ᱞᱟᱛᱟᱨ ᱠᱷᱚᱡ ᱜᱮ ᱪᱮᱛᱟᱱ ᱥᱮᱫ ᱠᱚ ᱨᱟᱠᱟᱵ ᱠᱟᱱᱟ᱾ ᱢᱟᱱᱮ ᱡᱟᱦᱟᱸᱭ ᱠᱚ ᱦᱤᱨᱳᱜ ᱠᱟᱱᱟ, ᱩᱱᱤ ᱫᱚ ᱯᱳᱭᱞᱳᱭ ᱮᱱᱮᱡᱟ, ᱚᱠᱚᱭ ᱦᱤᱨᱳᱭᱤᱱᱚᱜ ᱠᱟᱱᱟ, ᱩᱱᱤ ᱦᱚᱸ ᱯᱳᱭᱞᱳᱭ ᱮᱱᱮᱡᱟ, ᱵᱷᱤᱞᱤᱭᱟᱱ ᱦᱚᱸ ᱯᱳᱭᱞᱳ ᱫᱚᱭ ᱮᱱᱮᱡᱟ, ᱥᱟᱭᱤᱰ ᱟᱠᱴᱚᱨ ᱟᱠᱴᱨᱮᱥ ᱠᱚᱦᱚᱸ ᱯᱳᱭᱞᱳ ᱫᱚᱠᱚ ᱮᱱᱮᱡᱟ᱾ ᱡᱷᱚᱛᱚ ᱜᱮ᱾ ᱤᱱᱟᱹ ᱯᱚᱨᱮ ᱵᱟᱹᱭ ᱵᱟᱹᱭ ᱛᱮ ᱚᱠᱚᱭ ᱛᱟᱨ ᱦᱟᱲᱟᱢ ᱨᱳᱞ ᱠᱚ ᱮᱢᱟᱭ ᱠᱟᱱᱟ, ᱚᱠᱚᱭ ᱛᱟᱨ ᱵᱩᱰᱷᱤ ᱨᱳᱞ, ᱚᱠᱚᱭ ᱵᱷᱤᱞᱤᱭᱟᱱ, ᱚᱠᱚᱭ ᱛᱟᱨ ᱰᱮᱵᱷᱤᱞᱚᱜ ᱠᱟᱱᱟᱭ, ᱚᱠᱚᱭ ᱦᱤᱨᱳ ᱦᱤᱨᱳᱭᱤᱱ, ᱚᱱᱮ ᱚᱱᱠᱟ ᱮᱴᱟᱜ ᱥᱮᱫ ᱠᱚ ᱪᱟᱞᱟᱜ ᱠᱟᱱᱟ, ᱨᱳᱞ ᱵᱷᱮᱜᱟᱨᱚᱜ ᱠᱟᱱᱟ᱾ ᱠᱤᱱᱛᱩ ᱜᱤᱫᱽᱨᱟᱹ ᱡᱚᱠᱷᱟᱡ ᱢᱟ ᱡᱷᱚᱛᱚ ᱜᱮᱢ ᱮᱱᱮᱡᱟ ᱥᱮ᱾ ᱤᱧ ᱦᱚᱸ ᱜᱤᱫᱽᱨᱟᱹ ᱨᱮ ᱮᱠᱞᱟ ᱜᱤᱧ ᱮᱱᱮᱡ ᱵᱟᱲᱟᱭ ᱛᱟᱦᱮᱸᱫ᱾ ᱛᱚ ᱚᱱᱮ ᱚᱱᱠᱟ ᱠᱟᱛᱷᱟ᱾ ᱛᱚ ᱤᱧ ᱢᱚᱴᱟᱢᱩᱴᱤ ᱟᱹᱰᱤ ᱢᱟᱨᱮ ᱦᱤᱨᱳ ᱠᱚ ᱥᱟᱞᱟᱜ ᱢᱚᱬᱮ ᱛᱩᱨᱩᱭ ᱜᱚᱴᱟᱝ ᱟᱞᱵᱚᱢ ᱤᱧ ᱠᱚᱨᱟᱣ ᱠᱟᱜᱼᱟ, ᱢᱮᱱᱠᱷᱟᱱ ᱯᱟᱱᱛᱮ ᱵᱟᱲᱟ ᱠᱮᱜ ᱟᱹᱧ, ᱱᱚᱰᱮ ᱢᱤᱫᱴᱟᱝ ᱦᱚᱸ ᱟᱞᱵᱚᱢ ᱵᱟᱹᱧ ᱧᱟᱢ ᱞᱮᱜᱼᱟ᱾ ᱱᱚᱜᱼᱚᱭ ᱱᱚᱣᱟ ᱢᱤᱫᱴᱟᱝ ᱤᱧ ᱯᱟᱱᱛᱮ ᱩᱰᱩᱠ ᱠᱮᱜᱼᱟ᱾ ᱱᱚᱣᱟ ᱨᱮᱱᱟᱜ ᱧᱩᱛᱩᱢ ᱫᱚ ᱪᱮᱫ? ᱱᱚᱣᱟ ᱫᱚ ᱮ ᱯᱮᱲᱟ ᱵᱩᱰᱷᱤ᱾ ᱮ ᱯᱮᱲᱟ ᱵᱩᱰᱷᱤ, ᱦᱮᱸ᱾ ᱱᱚᱜᱼᱚᱭ ᱱᱚᱣᱟ ᱥᱮᱢ ᱱᱚᱣᱟ ᱥᱮᱨᱮᱧ ᱨᱮᱜᱮ ᱟᱹᱰᱤ ᱩᱱᱠᱤᱱ ᱱᱚᱣᱟ ᱥᱮᱨᱮᱧ ᱨᱮᱱᱟᱜ ᱜᱮ ᱰᱟᱣᱩᱱᱞᱳᱰ ᱠᱟᱛᱮ ᱯᱟᱞᱮ ᱩᱱᱠᱩ ᱦᱚᱸᱠᱚ ᱵᱮᱱᱟᱣ ᱠᱟᱜᱼᱟ, ᱡᱮ ᱩᱨᱢᱤᱲᱟ ᱵᱟᱭ ᱮᱱᱮᱡ ᱞᱮᱜᱼᱟ? ᱚ, ᱦᱳᱭ, ᱟᱨ ᱫᱤᱯᱚᱠ᱾ ᱦᱳᱭ, ᱩᱨᱢᱤᱲᱟ ᱟᱨ ᱫᱤᱯᱚᱠ᱾ ᱱᱤᱛ ᱡᱟᱦᱟᱸ, ᱢᱟᱱᱮ ᱱᱤᱛ ᱫᱚ ᱵᱷᱮᱜᱟᱨ ᱜᱮᱠᱤᱱ ᱧᱮᱞᱚᱜ ᱠᱟᱱᱟ ᱟᱵᱚ ᱩᱨᱢᱤᱲᱟ ᱦᱤᱨᱳᱭᱤᱱ᱾ ᱩᱱ ᱡᱚᱠᱷᱟᱜ ᱫᱚ ᱥᱩᱫᱷᱩ ᱪᱟᱢᱴᱤ ᱪᱟᱢᱴᱤ, ᱩᱱᱠᱤᱱ ᱦᱚᱸ ᱮᱱᱮᱡ ᱵᱟᱹᱠᱤᱱ ᱵᱟᱲᱟᱭᱟ᱾ ᱩᱱᱠᱤᱱ ᱱᱚᱣᱟ ᱥᱮᱨᱮᱧ ᱜᱮ ᱯᱟᱞᱮ ᱰᱟᱣᱩᱱᱞᱳᱰ ᱠᱟᱛᱮ ᱩᱱᱠᱤᱱ ᱦᱟᱸᱜ ᱤᱱᱟᱹ ᱯᱚᱨᱮ ᱠᱤᱱ ᱵᱮᱱᱟᱣ ᱞᱮᱜᱼᱟ᱾ ᱥᱮᱨᱮᱧ ᱫᱚ ᱟᱯᱮᱭᱟᱜ ᱜᱮ ᱛᱟᱦᱮᱸ ᱠᱟᱱᱟ? ᱟᱞᱮ ᱱᱚᱣᱟ ᱫᱚ ᱟᱞᱵᱚᱢ, ᱱᱚᱣᱟ ᱨᱮᱱᱟᱜ ᱵᱟᱡᱮᱴ ᱫᱚ 70,000 ᱴᱟᱠᱟ᱾ 70,000? ᱩᱱ ᱡᱚᱠᱷᱟᱜ 70,000 ᱞᱮ ᱠᱷᱚᱨᱪᱚ ᱞᱮᱜᱼᱟ ᱱᱚᱣᱟ ᱨᱮ᱾ ᱤᱧ ᱫᱚ ᱯᱨᱚᱰᱭᱩᱥᱚᱨ ᱫᱚ ᱵᱟᱝ ᱠᱟᱹᱱᱟᱹᱧ, ᱢᱮᱱᱠᱷᱟᱱ ᱯᱨᱚᱰᱭᱩᱥᱚᱨ ᱱᱚᱣᱟ ᱨᱮ 70,000 ᱮ ᱠᱷᱚᱨᱪᱚ ᱞᱮᱜᱼᱟ ᱩᱱ ᱡᱚᱠᱷᱟᱜ᱾ ᱛᱚ ᱱᱚᱝᱠᱟ ᱩᱱ ᱡᱚᱠᱷᱟᱜᱟᱜ ᱥᱤᱥᱴᱮᱢ ᱫᱚ ᱵᱷᱤᱰᱤᱭᱳ ᱥᱩᱴᱤᱝᱚᱜᱼᱟ, ᱵᱷᱤᱰᱤᱭᱳ ᱥᱩᱴᱤᱝ ᱮᱱ ᱯᱚᱨᱮ ᱠᱮᱥᱮᱴ ᱵᱮᱱᱟᱣ ᱦᱩᱭᱩᱜᱼᱟ᱾ ᱠᱮᱥᱮᱴ ᱵᱮᱱᱟᱣ ᱦᱩᱭᱩᱜᱼᱟ, ᱠᱮᱥᱮᱴ ᱵᱮᱱᱟᱣ ᱮᱱ ᱯᱚᱨᱮ ᱚᱱᱟ ᱠᱮᱥᱮᱴ ᱟᱹᱠᱷᱨᱤᱧ ᱦᱩᱭᱩᱜᱼᱟ᱾ ᱱᱤᱛ ᱫᱚ ᱪᱮᱫ ᱵᱷᱤᱰᱤᱭᱳ ᱥᱩᱴᱤᱝ, 20-30,000 ᱛᱮᱦᱚᱸ ᱥᱩᱴᱤᱝ ᱜᱟᱱᱚᱜ ᱠᱟᱱᱟ, 50,000 ᱛᱮᱦᱚᱸ ᱥᱩᱴᱤᱝ ᱜᱟᱱᱚᱜ ᱠᱟᱱᱟ, 1 ᱞᱟᱠᱷ ᱛᱮᱦᱚᱸ ᱥᱩᱴᱤᱝ ᱜᱟᱱᱚᱜ ᱠᱟᱱᱟ᱾ ᱤᱱᱟᱹ ᱯᱚᱨᱮ ᱱᱤᱛ ᱫᱚ ᱤᱭᱩᱴᱩᱵᱽ ᱨᱮᱠᱚ ᱟᱲᱟᱜᱮᱜᱼᱟ᱾ ᱩᱱ ᱡᱚᱠᱷᱟᱜ ᱫᱚ ᱡᱟᱦᱟᱸ ᱛᱤᱱᱟᱹᱜ ᱛᱮᱜᱮᱢ ᱥᱩᱴᱤᱝ ᱠᱮᱫ, 1 ᱞᱟᱠᱷ ᱛᱮᱢ ᱥᱩᱴᱤᱝ ᱠᱮᱫ, 50,000 ᱛᱮᱢ ᱥᱩᱴᱤᱝ ᱠᱮᱫ, ᱟᱨᱦᱚᱸ ᱠᱮᱥᱮᱴ ᱵᱮᱱᱟᱣ ᱵᱟᱠᱷᱨᱟ ᱯᱩᱭᱥᱟᱹ ᱠᱷᱚᱨᱪᱚ ᱦᱩᱭᱩᱜᱼᱟ᱾ ᱛᱤᱱᱟᱹᱜ ᱠᱟᱛᱮ ᱠᱚ ᱦᱟᱛᱟᱣᱟ? ᱠᱮᱥᱮᱴ ᱮᱢ ᱵᱮᱱᱟᱣᱟ, ᱛᱤᱱᱟᱹᱜ ᱴᱤᱢ ᱵᱮᱱᱟᱣᱟ? 3,000 ᱴᱤᱢ ᱵᱮᱱᱟᱣᱟ ᱥᱮ 4,000 ᱴᱤᱢ ᱵᱮᱱᱟᱣᱟ, ᱚᱱᱟ ᱯᱟᱹᱪᱷᱞᱟᱹ ᱨᱮ 30-40,000 ᱟᱨᱦᱚᱸ ᱠᱷᱚᱨᱪᱚᱜᱼᱟ᱾ ᱵᱩᱡᱷᱟᱹᱣ? ᱚᱱᱮ ᱚᱱᱠᱟ᱾ ᱛᱚ ᱟᱞᱮ ᱱᱚᱣᱟ ᱞᱮ ᱥᱩᱴᱤᱝ ᱠᱮᱜᱼᱟ, ᱤᱱᱟᱹ ᱯᱚᱨᱮ ᱦᱩᱭ ᱜᱚᱫᱚᱜᱼᱟ, ᱤᱱᱟᱹ ᱨᱮᱱᱟᱜ 2-4 ᱵᱚᱨᱥᱚ ᱯᱚᱨᱮ ᱦᱩᱭ ᱫᱟᱲᱮᱭᱟᱜᱼᱟ᱾ ᱩᱱᱠᱩ ᱢᱟᱱᱮ ᱱᱚᱣᱟ ᱵᱷᱤᱰᱤᱭᱳ ᱥᱩᱴᱤᱝ ᱨᱮᱱᱟᱜ 2 ᱥᱮᱨᱢᱟ ᱯᱚᱨᱮ ᱱᱚᱣᱟ ᱵᱷᱤᱰᱤᱭᱳ ᱨᱤᱞᱤᱡᱽ ᱟᱠᱟᱱᱟ᱾ ᱥᱩᱴᱤᱝ ᱨᱮᱱᱟᱜ 2 ᱥᱮᱨᱢᱟ ᱯᱚᱨᱮ ᱠᱮᱥᱮᱴ ᱠᱚᱠᱚ ᱵᱮᱱᱟᱣᱮᱫ ᱜᱮᱭᱟ᱾ ᱤᱱᱟᱹ ᱯᱚᱨᱮ ᱯᱚᱨᱮ ᱜᱮ ᱤᱭᱩᱴᱩᱵᱽ ᱦᱮᱡ ᱮᱱᱟ᱾ ᱚᱱᱟ ᱠᱮᱥᱮᱴ ᱠᱚ ᱯᱩᱨᱟᱹ ᱞᱚᱥ, ᱯᱩᱨᱟᱹ ᱞᱚᱥ ᱮᱱᱟ, ᱵᱟᱠᱚ ᱦᱟᱛᱟᱣ ᱞᱮᱜᱼᱟ᱾ ᱟᱨ ᱱᱚᱣᱟ ᱢᱟᱱᱮ ᱤᱭᱩᱴᱩᱵᱽ ᱨᱮ ᱡᱟᱦᱟᱸ ᱜᱮᱠᱚ ᱟᱲᱟᱜ ᱵᱟᱲᱟ ᱠᱮᱜᱼᱟ, ᱠᱤᱱᱛᱩ ᱩᱱᱤ ᱯᱨᱚᱰᱭᱩᱥᱚᱨᱟᱜ ᱟᱨᱦᱚᱸ ᱢᱮᱱᱟᱜ ᱜᱮᱭᱟ, ᱟᱹᱰᱤᱜᱟᱱ ᱟᱞᱵᱟᱢ ᱵᱟᱝ ᱨᱤᱞᱤᱡᱽ ᱟᱠᱟᱱ ᱜᱮᱭᱟ, ᱢᱟᱱᱮ ᱚᱱᱠᱟ ᱠᱮᱥᱮᱴ ᱨᱮᱜᱮ ᱢᱮᱱᱟᱜᱼᱟ᱾ ᱟᱨ ᱤᱭᱩᱴᱩᱵᱽ, ᱱᱚᱝᱠᱟ ᱤᱭᱩᱴᱩᱵᱽ ᱨᱮ ᱵᱟᱠᱚ ᱟᱲᱟᱜ ᱠᱟᱜᱼᱟ, ᱵᱩᱡᱷᱟᱹᱣ? ᱚᱱᱟ ᱠᱷᱟᱹᱛᱤᱨ ᱤᱭᱩᱴᱩᱵᱽ ᱠᱚᱨᱮ ᱦᱚᱸ ᱵᱟᱝ ᱧᱟᱢᱚᱜᱼᱟ᱾ ᱟᱨ ᱱᱚᱣᱟ ᱥᱮᱨᱮᱧ ᱜᱮ ᱩᱨᱢᱤᱞᱟ ᱛᱤᱠᱤᱱ ᱚᱱᱮ ᱜᱤᱫᱽᱨᱟᱹ ᱫᱷᱟᱨᱟ ᱨᱮᱜᱮ, ᱢᱟᱱᱮ ᱜᱤᱫᱽᱨᱟᱹ ᱫᱚ ᱵᱟᱝᱟ, ᱡᱮ ᱦᱟᱨᱟ ᱡᱩᱣᱟᱹᱱ ᱟᱛᱮᱫ ᱜᱮ ᱩᱱᱠᱤᱱ ᱦᱚᱸ ᱱᱚᱝᱠᱟ ᱠᱤᱱ ᱮᱱᱮᱡ ᱵᱟᱲᱟᱭᱮᱫᱼᱟ᱾ ᱛᱚ ᱚᱱᱮ ᱚᱱᱠᱟ ᱠᱟᱛᱷᱟ, ᱟᱹᱰᱤ ᱢᱟᱨᱮ ᱠᱷᱚᱡ ᱜᱮ ᱱᱚᱣᱟ ᱞᱟᱭᱤᱱ ᱨᱮᱫᱚ ᱮᱱᱴᱨᱤ ᱦᱩᱭ ᱞᱮᱱᱟ᱾ ᱟᱫᱚ ᱮᱱᱮᱡ ᱵᱟᱲᱟ ᱦᱩᱭᱩᱜ ᱠᱟᱱ ᱛᱟᱦᱮᱸᱜᱼᱟ᱾ ᱟᱫᱚ ᱩᱱ ᱡᱚᱠᱷᱟᱜ ᱫᱚ ᱵᱷᱟᱹᱵᱤ ᱵᱟᱝ ᱛᱟᱦᱮᱸ ᱠᱟᱱᱟ ᱱᱚᱣᱟ ᱞᱟᱭᱤᱱ ᱨᱮᱜᱮ ᱦᱟᱸᱜ ᱢᱤᱫ ᱫᱤᱱ ᱦᱤᱞᱳᱜ ᱧᱩᱛᱩᱢ ᱟᱨᱡᱟᱣ ᱦᱩᱭᱩᱜᱼᱟ᱾ ᱟᱫᱚ ᱚᱱᱟ ᱚᱠᱛᱚ ᱥᱮᱴᱮᱨ ᱮᱱᱟ ᱱᱤᱛᱚᱜ᱾ ᱟᱢ ᱢᱚᱱᱮ ᱵᱷᱟᱹᱵᱤ ᱞᱮᱠᱟ ᱜᱮᱢ ᱮᱱᱮᱡ ᱛᱟᱦᱮᱸᱫ ᱥᱮ ᱵᱟᱢ ᱵᱷᱟᱹᱵᱤ ᱟᱫᱚ ᱱᱤᱛᱚᱜ ᱢᱟ ᱯᱨᱟᱭ ᱦᱟᱸᱜ ᱯᱟᱞᱮ ᱦᱟᱸᱜ ᱠᱚᱢᱮᱰᱤ ᱢᱟᱫᱽᱫᱷᱚᱢ ᱛᱮ ᱨᱮᱦᱚᱸ ᱢᱤᱫᱴᱟᱝ ᱧᱩᱛᱩᱢ ᱥᱮᱴᱮᱨ ᱟᱠᱟᱱ ᱜᱮᱭᱟ, ᱡᱚᱛᱚ ᱦᱚᱲ ᱴᱷᱮᱡ ᱥᱮᱴᱮᱨ ᱟᱠᱟᱱᱟ ᱵᱟᱦᱟᱫᱩᱨ ᱥᱚᱨᱮᱱᱟᱜ ᱧᱩᱛᱩᱢ ᱫᱚ᱾ ᱛᱚ ᱚᱱᱟᱜᱮ, ᱟᱫᱚ ᱱᱚᱣᱟ ᱵᱷᱤᱰᱤᱭᱳ ᱠᱚ ᱧᱮᱞ ᱠᱟᱛᱮᱫ ᱟᱯᱮ ᱦᱚᱸ ᱢᱚᱱᱮ ᱟᱞᱚᱯᱮ ᱦᱩᱰᱤᱧ ᱛᱟᱯᱮᱭᱟ᱾ ᱦᱳᱭ᱾ ᱥᱮ ᱵᱟᱝᱟ? ᱪᱷᱩᱴᱟᱹᱣ ᱠᱚᱜ ᱯᱮ, ᱪᱷᱩᱴᱟᱹᱣ ᱠᱚᱜ ᱯᱮ, ᱡᱟᱦᱟᱸᱭ ᱠᱚ ᱢᱟᱱᱮ ᱰᱮᱱᱥᱚᱨ ᱠᱚ ᱢᱮᱱᱟᱜ ᱯᱮᱭᱟ, ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱡᱟᱦᱟᱸ ᱞᱮᱠᱟ ᱪᱟᱞᱟᱣᱮᱱᱟ ᱢᱚᱭᱩᱨᱵᱷᱚᱸᱡᱽ ᱢᱚᱦᱳᱛᱥᱚᱵ ᱨᱮᱯᱮ ᱮᱱᱮᱡ ᱠᱮᱜᱼᱟ, ᱰᱮᱱᱥᱚᱨ ᱫᱚ ᱵᱟᱠᱚ ᱧᱮᱞᱚᱜ ᱠᱟᱱᱟ, ᱦᱤᱨᱳ ᱦᱤᱨᱳᱭᱤᱱ ᱜᱮᱠᱚ ᱯᱷᱳᱠᱟᱥᱮᱫ ᱠᱚᱣᱟ᱾ ᱢᱮᱱᱠᱷᱟᱱ ᱚᱠᱛᱚ ᱥᱮᱴᱮᱨᱚᱜᱼᱟ, ᱟᱯᱮ ᱦᱚᱸᱠᱚ ᱯᱷᱳᱠᱟᱥ᱾ ᱪᱮ ᱵᱟᱝᱟ? ᱚᱱᱠᱟ ᱜᱮ ᱟᱞᱵᱚᱢ ᱠᱚᱨᱮ ᱦᱚᱸ ᱡᱟᱦᱟᱸ ᱛᱤᱱᱟᱹᱜ ᱜᱮᱯᱮ ᱰᱮᱱᱥ, ᱟᱞᱚᱯᱮ ᱞᱟᱹᱭᱟ ᱡᱮ ᱟᱞᱮ ᱫᱚ ᱵᱟᱠᱚ ᱫᱮᱠᱷᱟᱣᱮᱫ ᱞᱮᱭᱟ᱾ ᱫᱮᱠᱷᱟᱣ ᱯᱮᱭᱟ ᱠᱚ, ᱚᱱᱟ ᱚᱠᱛᱚ ᱥᱮᱴᱮᱨ ᱞᱮᱱ ᱜᱮ᱾ ᱚᱱᱠᱟ ᱯᱮ ᱮᱱᱮᱡ ᱠᱷᱟᱱ ᱩᱱ ᱡᱚᱠᱷᱟᱜ ᱟᱯᱮ ᱦᱚᱸᱯᱮ ᱧᱮᱞᱚᱜᱼᱟ᱾ ᱛᱚ ᱱᱚᱣᱟ ᱠᱟᱛᱷᱟ ᱜᱮ ᱟᱹᱰᱤ ᱦᱟᱦᱟᱲᱟ ᱧᱚᱜ ᱮᱢ ᱵᱩᱡᱷᱟᱹᱣ ᱠᱮᱜᱼᱟ ᱥᱮ ᱵᱟᱝ? ᱟᱹᱰᱤ ᱦᱟᱦᱟᱲᱟ᱾ ᱚᱱᱠᱟ ᱜᱮ ᱡᱟᱦᱟᱸᱭ ᱠᱚ ᱦᱟᱸᱜ ᱠᱚ ᱧᱮᱞ ᱠᱟᱜᱼᱟ, ᱱᱤᱦᱟᱹᱛᱤ ᱦᱟᱦᱟᱲᱟ ᱜᱮᱠᱚ ᱵᱩᱡᱷᱟᱹᱣ ᱠᱟᱜᱼᱟ᱾ ᱦᱩᱰᱤᱧ ᱱᱤᱱ ᱢᱟᱨᱟᱝᱟ ᱢᱤᱫ ᱪᱩᱯᱩᱫ ᱜᱟᱱᱤᱧ ᱛᱟᱦᱮᱸ ᱠᱟᱱᱟ, ᱨᱚᱜᱟ ᱨᱚᱜᱟ ᱛᱷᱚᱛᱱᱟ ᱠᱚ ᱪᱚᱯᱚᱫ ᱪᱚᱯᱚᱫ᱾ ᱯᱩᱨᱟᱹ ᱚᱱᱠᱟ᱾ ᱦᱟᱱᱛᱮ ᱨᱮ ᱫᱷᱟᱨᱮ ᱥᱮᱫ ᱨᱤᱧ ᱮᱱᱮᱡ ᱛᱟᱦᱮᱸᱜᱼᱟ, ᱵᱩᱡᱷᱟᱹᱣ᱾ ᱥᱟᱭᱤᱰ ᱨᱮ ᱱᱚᱝᱠᱟ ᱥᱟᱭᱤᱰ ᱨᱮ ᱱᱚᱝᱠᱟ ᱵᱟᱲᱟᱭᱮᱫ ᱤᱧ, ᱵᱩᱡᱷᱟᱹᱣ᱾ ᱟᱹᱰᱤ ᱢᱚᱡᱟ ᱨᱮᱱᱟᱜ ᱜᱮ, ᱠᱤᱱᱛᱩ ᱡᱟᱦᱟᱱᱟᱜ ᱜᱮᱠᱚ ᱞᱟᱹᱭ ᱠᱮᱫ, ᱱᱩᱠᱩ ᱡᱟᱦᱟᱸᱭ ᱠᱚ ᱥᱟᱞᱟᱜ ᱜᱮ ᱤᱧᱤᱧ ᱮᱱᱮᱡ ᱠᱟᱜᱼᱟ, ᱩᱱᱠᱩ ᱵᱟᱠᱚ ᱵᱟᱲᱟᱭᱟ, ᱩᱱᱤ ᱟᱵᱚ ᱥᱟᱞᱟᱜ ᱡᱟᱦᱟᱸᱭ ᱵᱟᱦᱟᱫᱩᱨ ᱥᱚᱨᱮᱱ ᱮᱱᱮᱡᱮᱫ ᱛᱟᱦᱮᱸᱫ, ᱩᱱᱤ ᱜᱮ ᱱᱩᱜᱼᱩ ᱱᱩᱭ ᱫᱚ᱾ ᱚᱱᱟ ᱫᱚ ᱵᱟᱠᱚ ᱵᱟᱲᱟᱭᱟ ᱚᱠᱚᱭ ᱦᱚᱸ᱾ ᱵᱟᱠᱚ ᱵᱟᱲᱟᱭᱟ᱾ ᱩᱱ ᱡᱚᱠᱷᱟ ᱤᱧᱟᱹᱜ ᱱᱤᱛᱚᱜ ᱯᱟᱨᱟ ᱩᱱᱤ ᱠᱷᱩᱥᱤ ᱤᱭᱟᱹ ᱟᱝᱠᱚᱨᱤᱝ ᱮᱜᱼᱟᱭ, ᱠᱷᱩᱥᱤ ᱟᱝᱠᱚᱨᱤᱝ ᱮᱜᱼᱟᱭ, ᱩᱱᱤ ᱥᱩᱨ ᱛᱤᱧ ᱯᱟᱨᱚᱢᱚᱜ ᱨᱮᱦᱚᱸ ᱩᱱᱤ ᱵᱟᱭ ᱴᱷᱤᱠᱟᱹ ᱫᱟᱲᱮᱭᱟᱜᱼᱟᱭ᱾ ᱱᱩᱭ ᱥᱟᱞᱟᱜ ᱦᱚᱸᱧ ᱮᱱᱮᱡ ᱟᱡ ᱠᱟᱜᱼᱟ᱾ ᱤᱧ, ᱟᱞᱮ ᱢᱤᱫ ᱛᱮᱞᱮ ᱮᱱᱮᱡ ᱠᱟᱜᱼᱟ, ᱩᱱᱤ ᱵᱟᱭ ᱴᱷᱤᱠᱟᱹ ᱠᱟᱜᱼᱟ, ᱩᱱᱤ ᱦᱤᱨᱳᱭᱤᱱ ᱟᱠᱟᱱᱟᱭ, ᱤᱧ ᱥᱟᱭᱤᱰ ᱰᱮᱱᱥᱟᱨ, ᱚᱱᱠᱟ ᱦᱚᱸ ᱦᱩᱭ ᱟᱠᱟᱱᱟ᱾ ᱛᱚ ᱩᱱᱤ ᱵᱟᱭ ᱴᱷᱤᱠᱟᱹ ᱫᱟᱲᱮᱭᱟᱜᱼᱟᱭ᱾ ᱛᱚ ᱱᱚᱜᱼᱚ ᱱᱚᱝᱠᱟ ᱠᱟᱛᱷᱟ᱾ ᱟᱨ ᱩᱱ ᱡᱚᱠᱷᱟᱜ ᱫᱚ ᱪᱮᱫ, ᱩᱱ ᱡᱚᱠᱷᱟᱜ ᱫᱚ 2000, ᱩᱱ ᱡᱚᱠᱷᱟᱜ ᱫᱚ ᱢᱮᱴᱨᱤᱠ ᱠᱚ ᱯᱟᱥ ᱵᱟᱲᱟ ᱠᱟᱛᱮᱫ, 2010 ᱢᱟᱹᱥᱤᱭᱟ ᱠᱚᱥᱮᱫ ᱚᱱᱟ ᱠᱚᱞᱮᱡᱽ ᱱᱟᱣᱟ ᱱᱟᱣᱟ ᱞᱮ ᱠᱚᱞᱮᱡᱮᱜᱼᱟ ᱡᱚᱠᱷᱚᱱ, ᱟᱫᱚ ᱱᱚᱜᱼᱚ ᱱᱚᱣᱟ ᱠᱚᱜᱮ ᱞᱮ ᱠᱷᱚᱡᱽ ᱛᱚᱞᱟᱥᱮᱜᱼᱟ, ᱚᱠᱟᱨᱮᱢ ᱮᱱᱮᱡ ᱧᱚᱜᱟ, ᱮᱱᱮᱡ ᱵᱟᱞᱟ ᱢᱟ ᱚᱱᱟ ᱮᱱᱮᱡ ᱦᱚᱲ ᱢᱟ ᱚᱱᱠᱟ ᱜᱮᱢ ᱚᱱᱟ ᱠᱚᱜᱮᱢ ᱯᱟᱸᱡᱟᱭᱟ ᱥᱮ, ᱚᱠᱟᱨᱮ ᱮᱱᱮᱡ ᱧᱚᱜᱟᱹᱧ ᱯᱷᱨᱤ ᱠᱚᱛᱮ ᱜᱮ᱾ ᱛᱚ ᱱᱚᱜᱼᱚ ᱱᱚᱝᱠᱟ ᱠᱟᱛᱷᱟ᱾ ᱟᱨ ᱟᱹᱰᱤ ᱢᱚᱡᱟ ᱜᱮ ᱵᱩᱡᱷᱟᱹᱣᱮᱱᱟ, ᱢᱟᱨᱮ ᱥᱢᱨᱩᱛᱤ ᱠᱟᱹᱴᱤᱡ ᱧᱮᱞ ᱦᱩᱭᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱛᱮ ᱨᱮᱜᱮ ᱢᱩᱪᱟᱹᱫ ᱦᱩᱭᱩᱜ ᱠᱟᱱᱟ᱾ ᱟᱨ ᱢᱤᱫᱴᱟᱝ ᱵᱷᱤᱰᱤᱭᱳ ᱨᱮ ᱧᱮᱯᱮᱞ ᱦᱩᱭᱩᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾